ᱛᱮᱦᱮᱧ ᱢᱚᱧᱡᱩ ᱢᱩᱨᱢᱩ ᱨᱮᱱ ᱯᱚᱨᱤᱵᱟᱨ ᱠᱚ ᱡᱟᱦᱟᱸ ᱠᱚ ᱞᱟᱹᱞᱟᱹᱭ ᱠᱟᱱᱟ, ᱱᱚᱣᱟ ᱠᱤ ᱛᱮᱦᱮᱧ ᱥᱚᱴᱷᱤᱠ ᱦᱩᱭ ᱫᱟᱲᱮᱭᱟᱜᱼᱟ? ᱯᱟᱞᱮᱱ ᱱᱚᱣᱟ ᱫᱚ ᱥᱚᱴᱷᱤᱠ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱦᱤᱱᱫᱩ ᱫᱚ ᱦᱤᱱᱫᱩ ᱠᱟᱱ ᱜᱮᱭᱟ ᱠᱚ, ᱠᱷᱨᱤᱥᱴᱟᱱ ᱫᱚ ᱠᱷᱨᱤᱥᱴᱟᱱ ᱠᱟᱱ ᱜᱮᱭᱟ ᱠᱚ, ᱢᱩᱥᱞᱤᱢ ᱫᱚ ᱢᱩᱥᱞᱤᱢ ᱠᱟᱱ ᱜᱮᱭᱟ ᱠᱚ, ᱥᱤᱠᱷ ᱫᱚ ᱥᱤᱠᱷ ᱠᱟᱱ ᱜᱮᱭᱟ ᱠᱚ, ᱡᱚᱭᱱᱚ ᱫᱚ ᱡᱚᱭᱱᱚ ᱠᱟᱱ ᱜᱮᱭᱟ ᱠᱚ, ᱟᱨ ᱵᱟᱝ ᱟᱹᱫᱤᱵᱟᱹᱥᱤ ᱫᱚ ᱟᱹᱫᱤᱵᱟᱹᱥᱤ ᱠᱟᱱ ᱜᱮᱭᱟ ᱠᱚ᱾ ᱟᱵᱚ ᱥᱟᱱᱟᱢ ᱠᱚᱜᱮ ᱵᱚᱱ ᱵᱟᱲᱟᱭᱟᱵᱚᱱ, ᱥᱤᱢ ᱫᱚ ᱥᱤᱢ ᱠᱟᱱ ᱜᱮᱭᱟᱭ, ᱩᱱᱤ ᱫᱚ ᱛᱤᱥ ᱦᱚᱸ ᱜᱮᱰᱮ ᱫᱚ ᱵᱟᱭ ᱦᱩᱭ ᱫᱟᱲᱮᱭᱟᱜᱼᱟᱭ᱾ ᱟᱨ ᱜᱮᱰᱮ ᱦᱚᱸ ᱜᱮᱰᱮ ᱠᱟᱱ ᱜᱮᱭᱟᱭ, ᱩᱱᱤ ᱫᱚ ᱛᱤᱥ ᱦᱚᱸ ᱥᱤᱢ ᱫᱚ ᱵᱟᱭ ᱦᱩᱭ ᱫᱟᱲᱮᱭᱟᱜᱼᱟᱭ᱾ ᱡᱟᱦᱟᱸᱭ ᱟᱹᱫᱤᱵᱟᱹᱥᱤ ᱠᱟᱱᱟᱭ, ᱩᱱᱤ ᱫᱚ ᱛᱤᱥ ᱦᱚᱸ ᱠᱷᱨᱤᱥᱴᱟᱱ ᱫᱚ ᱵᱟᱭ ᱦᱩᱭ ᱫᱟᱲᱮᱭᱟᱜᱼᱟᱭ᱾ ᱟᱨ ᱵᱟᱝ ᱡᱟᱦᱟᱸᱭ ᱠᱷᱨᱤᱥᱴᱟᱱ ᱠᱟᱱᱟᱭ, ᱩᱱᱤ ᱛᱤᱥ ᱦᱚᱸ ᱟᱹᱫᱤᱵᱟᱹᱥᱤ ᱫᱚ ᱵᱟᱭ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱢᱤᱫᱴᱟᱝ ᱟᱹᱫᱤᱵᱟᱹᱥᱤ ᱠᱷᱨᱤᱥᱴᱟᱱ ᱫᱷᱚᱨᱚᱢ ᱨᱮ ᱪᱟᱞᱟᱣ ᱫᱟᱲᱮᱭᱟᱜᱼᱟᱭ, ᱦᱩᱭ ᱫᱟᱲᱮᱭᱟᱜᱼᱟ ᱢᱤᱫᱴᱟᱝ ᱠᱷᱨᱤᱥᱴᱟᱱ ᱫᱷᱚᱨᱚᱢ ᱨᱮᱱ ᱦᱚᱲ ᱟᱹᱫᱤᱵᱟᱹᱥᱤ ᱨᱮ ᱦᱮᱡ ᱫᱟᱲᱮᱭᱟᱜᱼᱟᱭ᱾ ᱢᱮᱱᱠᱷᱟᱱ ᱡᱟᱦᱟᱸ ᱡᱟᱭᱜᱟ ᱨᱮ ᱱᱤᱛᱚᱜ ᱢᱮᱱᱟᱭᱟ, ᱢᱟᱱᱮ ᱵᱚᱨᱛᱚᱢᱟᱱ ᱨᱮ ᱡᱟᱦᱟᱸ ᱡᱟᱭᱜᱟ ᱨᱮ ᱢᱮᱱᱟᱭᱟ, ᱩᱱᱤ ᱫᱚ ᱚᱱᱟ ᱡᱟᱭᱜᱟ ᱨᱮᱜᱮ᱾ ᱩᱱᱤ ᱫᱚ ᱢᱤᱫᱴᱟᱝ ᱥᱩᱠᱨᱤ ᱛᱤᱥ ᱦᱚᱸ ᱵᱟᱭ ᱞᱟᱹᱭᱟᱭ ᱡᱮ ᱟᱞᱮ ᱫᱚ ᱥᱩᱠᱨᱤ ᱦᱚᱸ ᱠᱟᱱᱟᱞᱮ ᱟᱨ ᱥᱤᱢ ᱦᱚᱸ ᱠᱟᱱᱟᱞᱮ᱾ ᱚᱱᱠᱟᱜᱮ ᱥᱤᱢ ᱦᱚᱸ ᱵᱟᱭ ᱞᱟᱹᱭᱟᱭ ᱟᱞᱮ ᱫᱚ ᱥᱤᱢ ᱦᱚᱸ ᱠᱟᱱᱟᱞᱮ ᱟᱨ ᱥᱩᱠᱨᱤ ᱦᱚᱸ ᱠᱟᱱᱟᱞᱮ᱾ ᱪᱮᱫᱟᱜ ᱥᱮ ᱥᱤᱢ ᱫᱚ ᱥᱤᱢ ᱠᱟᱱ ᱜᱮᱭᱟ, ᱥᱩᱠᱨᱤ ᱫᱚ᱾ ᱟᱵᱚ ᱟᱹᱰᱤ ᱟᱭᱢᱟ ᱚᱠᱛᱚ ᱨᱮ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ ᱵᱚᱱ ᱟᱸᱡᱚᱢ ᱞᱮᱠᱷᱟᱱ ᱢᱤᱫᱴᱟᱝ ᱠᱟᱛᱷᱟ ᱜᱮ ᱟᱵᱚ ᱞᱩᱛᱩᱨ ᱨᱮ ᱟᱸᱡᱚᱢ ᱟᱵᱚᱱᱟ ᱥᱮ ᱢᱤᱫᱴᱟᱝ ᱠᱟᱛᱷᱟ ᱜᱮᱵᱚᱱ ᱟᱸᱡᱚᱢ ᱛᱟᱭᱟ, ᱡᱟᱦᱟᱸ ᱨᱮᱫᱚ ᱦᱩᱭᱩᱜ ᱠᱟᱱᱟ ᱥᱟᱞᱠᱷᱟᱱ ᱢᱩᱨᱢᱩ ᱜᱚᱢᱠᱮ ᱞᱟᱹᱭ ᱠᱟᱫᱟ ᱟᱹᱰᱤ ᱟᱭᱢᱟ ᱡᱟᱭᱜᱟ ᱨᱮ, ᱟᱹᱫᱤᱵᱟᱹᱥᱤ ᱫᱚ ᱵᱟᱝ ᱠᱟᱱᱟ ᱠᱚ ᱠᱷᱨᱤᱥᱴᱟᱱ, ᱟᱹᱫᱤᱵᱟᱹᱥᱤ ᱫᱚ ᱵᱟᱝ ᱠᱟᱱᱟ ᱠᱚ ᱦᱤᱱᱫᱩ, ᱟᱹᱫᱤᱵᱟᱹᱥᱤ ᱫᱚ ᱵᱟᱝ ᱠᱟᱱᱟ ᱠᱚ ᱢᱩᱥᱞᱟᱹ, ᱟᱨ ᱟᱹᱫᱤᱵᱟᱹᱥᱤ ᱫᱚ ᱵᱟᱝ ᱠᱟᱱᱟ ᱠᱚ ᱥᱤᱠᱷ, ᱡᱚᱭᱱᱚ, ᱟᱨᱦᱚᱸ ᱮᱴᱟᱜ ᱮᱴᱟᱜ ᱫᱷᱚᱨᱚᱢ ᱨᱮᱱ ᱦᱚᱲ᱾ ᱢᱮᱱᱠᱷᱟᱱ ᱛᱮᱦᱮᱧ ᱟᱵᱚ ᱟᱸᱡᱚᱢ ᱛᱮ ᱚᱵᱟᱠ ᱵᱚᱱ ᱵᱩᱡᱷᱟᱹᱣᱟ, ᱡᱟᱦᱟᱸ ᱫᱚ ᱦᱩᱭᱩᱜ ᱠᱟᱱᱟ ᱢᱚᱧᱡᱩ ᱢᱩᱨᱢᱩ, ᱡᱟᱦᱟᱸᱭ ᱥᱤᱝᱜᱟᱨ ᱢᱚᱧᱡᱩ ᱢᱩᱨᱢᱩ ᱨᱮᱱ ᱯᱚᱨᱤᱵᱟᱨ ᱠᱚ ᱞᱟᱹᱞᱟᱹᱭ ᱠᱟᱱᱟ ᱟᱹᱫᱤᱵᱟᱹᱥᱤ ᱠᱷᱨᱤᱥᱴᱟᱱ᱾ ᱥᱟᱹᱨᱤ ᱠᱤ ᱟᱹᱫᱤᱵᱟᱹᱥᱤ ᱫᱚ ᱠᱷᱨᱤᱥᱴᱟᱱ ᱠᱟᱱᱟ ᱠᱚ ᱥᱮ ᱠᱷᱨᱤᱥᱴᱟᱱ ᱫᱚ ᱟᱹᱫᱤᱵᱟᱹᱥᱤ ᱠᱟᱱᱟ ᱠᱚ? ᱱᱚᱣᱟ ᱤᱫᱤ ᱠᱟᱛᱮ ᱛᱮᱦᱮᱧ ᱫᱚ ᱱᱚᱣᱟ ᱵᱷᱤᱰᱤᱭᱳ ᱨᱮ ᱟᱵᱚ ᱚᱲᱮ ᱚᱲᱯᱟᱛ ᱵᱚᱱ ᱜᱟᱞᱚᱪ ᱜᱟᱯᱟᱞ ᱢᱟᱨᱟᱣᱟ᱾ ᱛᱚ ᱢᱮᱱᱠᱷᱟᱱ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱥᱟᱱᱟᱢ ᱠᱚᱴᱷᱮᱱ ᱜᱮ ᱧᱮᱞ ᱨᱮᱱᱟᱜ ᱟᱨᱫᱟᱥ ᱛᱟᱦᱮᱱᱟ᱾ ᱫᱤᱱᱟᱹᱢ ᱠᱷᱚᱵᱚᱨ ᱧᱮᱞ ᱥᱟᱱᱟᱢ ᱠᱚ ᱥᱟᱹᱜᱩᱱ ᱫᱟᱨᱟᱢ, ᱟᱥᱚᱜ ᱠᱟᱱᱟ ᱥᱟᱱᱟᱢ ᱠᱚ ᱱᱟᱯᱟᱭ ᱜᱮ ᱢᱮᱱᱟᱜ ᱵᱚᱱᱟ᱾ ᱟᱨ ᱫᱤᱱᱟᱹᱢ ᱞᱮᱠᱟ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱵᱚᱱ ᱮᱦᱚᱵ ᱞᱮᱜᱮ ᱛᱮᱦᱮᱧᱟᱜ ᱵᱷᱤᱰᱤᱭᱳ᱾ ᱟᱵᱚ ᱱᱤᱛᱚᱜ ᱡᱟᱦᱟᱸ ᱞᱮᱠᱟ ᱵᱚᱱ ᱧᱮᱞ ᱟᱠᱟᱫᱟ ᱥᱳᱥᱟᱞ ᱢᱤᱰᱤᱭᱟ ᱛᱟᱞᱟᱛᱮ ᱥᱮ ᱵᱟᱝ ᱤᱭᱩᱴᱤᱭᱩᱵ ᱛᱟᱞᱟᱛᱮ, ᱦᱟᱱᱮ 26ᱮ ᱡᱟᱱᱩᱣᱟᱨᱤ ᱠᱷᱚᱱᱟᱜ ᱠᱚᱱᱴᱤᱱᱤᱭᱩ ᱢᱤᱫᱴᱟᱝ ᱵᱤᱥᱚᱭ ᱪᱮᱛᱟᱱ ᱨᱮ ᱥᱮ ᱢᱤᱫᱴᱟᱝ ᱵᱮᱠᱛᱤ ᱪᱮᱛᱟᱱ ᱨᱮ, ᱢᱮᱱᱮᱠ ᱡᱟᱦᱟᱸ ᱥᱟᱱᱛᱟᱲᱤ ᱥᱤᱝᱜᱟᱨ ᱥᱮ ᱟᱹᱫᱤᱵᱟᱹᱥᱤ ᱥᱤᱝᱜᱟᱨ ᱡᱟᱦᱟᱸᱭ ᱵᱚᱱ ᱞᱟᱹᱭᱮ ᱠᱟᱱᱟ ᱢᱚᱧᱡᱩ ᱢᱩᱨᱢᱩ, ᱱᱩᱭ ᱢᱚᱧᱡᱩ ᱢᱩᱨᱢᱩ ᱤᱫᱤ ᱠᱟᱛᱮ ᱱᱤᱛᱚᱜ ᱠᱚᱱᱴᱤᱱᱤᱭᱩ ᱡᱟᱦᱟᱸ ᱞᱮᱠᱟ ᱠᱚᱱᱴᱨᱳᱵᱷᱟᱨᱥᱤ ᱪᱟᱞᱟᱜ ᱠᱟᱱᱟ, 26ᱮ ᱡᱟᱱᱩᱣᱟᱨᱤ ᱠᱷᱚᱱᱟᱜ ᱱᱮ ᱦᱟᱹᱵᱤᱡ ᱛᱮᱦᱚᱸ ᱚᱱᱟ ᱠᱚᱱᱴᱨᱳᱵᱷᱟᱨᱥᱤ ᱢᱩᱪᱟᱹᱫ ᱨᱮᱱᱟᱜ ᱜᱮ ᱵᱟᱭ ᱱᱟᱢ ᱪᱚᱨᱪᱟᱭᱮᱫᱟᱭ᱾ ᱟᱨ ᱵᱟᱭ ᱱᱟᱢ ᱪᱚᱨᱪᱟᱭᱮᱫ ᱨᱮᱦᱚᱸᱭ, ᱢᱮᱱᱠᱷᱟᱱ ᱱᱚᱣᱟ ᱤᱫᱤ ᱠᱟᱛᱮ ᱟᱵᱚ ᱱᱚᱣᱟ ᱞᱟᱦᱟᱨᱮ ᱵᱷᱤᱰᱤᱭᱳ ᱵᱟᱝᱵᱚᱱ ᱛᱮᱭᱟᱨ ᱟᱠᱟᱫᱟ᱾ ᱢᱮᱱᱠᱷᱟᱱ ᱱᱤᱛᱚᱜ ᱢᱤᱫᱴᱟᱝ ᱮᱢᱚᱱ ᱢᱤᱫᱴᱟᱝ ᱥᱟᱛᱟᱢ, ᱢᱤᱫᱴᱟᱝ ᱮᱢᱚᱱ ᱢᱤᱫᱴᱟᱝ ᱠᱟᱛᱷᱟ ᱟᱵᱚ ᱠᱚ ᱛᱟᱞᱟᱨᱮ ᱥᱟᱵ ᱨᱟᱠᱟᱵ ᱦᱤᱡᱩᱜ ᱠᱟᱱᱟ ᱥᱮ ᱟᱵᱚ ᱠᱚ ᱛᱟᱞᱟᱨᱮ ᱯᱟᱥᱱᱟᱣ ᱟᱠᱟᱱᱟ, ᱡᱟᱦᱟᱸ ᱠᱷᱟᱹᱛᱤᱨ ᱛᱮ ᱛᱮᱦᱮᱧ ᱟᱵᱚ ᱵᱷᱤᱰᱤᱭᱳ ᱛᱮᱭᱟᱨ ᱛᱮᱵᱚᱱ ᱵᱟᱫᱽᱫᱷᱚᱭᱮᱱᱟ᱾ ᱪᱮᱫ ᱚᱱᱠᱟᱱᱟᱜ ᱠᱟᱛᱷᱟ ᱠᱟᱱᱟ? ᱪᱮᱫᱟᱜ ᱨᱚᱲ ᱛᱮᱵᱚᱱ ᱵᱚᱦᱲᱮᱭᱮᱱᱟ ᱛᱮᱦᱮᱧ? ᱱᱚᱣᱟ ᱤᱫᱤ ᱠᱟᱛᱮ ᱱᱚᱣᱟ ᱵᱷᱤᱰᱤᱭᱳ ᱨᱮ ᱚᱲᱮ ᱚᱲᱯᱟᱜ ᱫᱚᱧ ᱞᱟᱹᱭ ᱟᱵᱚᱱᱟ᱾ ᱛᱚ ᱢᱮᱱᱠᱷᱟᱱ ᱚᱱᱟ ᱢᱟᱲᱟᱝ ᱨᱮ ᱟᱵᱚ ᱢᱤᱫᱴᱟᱝ ᱵᱷᱤᱰᱤᱭᱳ ᱠᱞᱤᱯ ᱵᱚᱱ ᱧᱮᱞ ᱞᱮᱜᱮ, ᱛᱟᱨᱯᱚᱨᱮ ᱛᱮᱦᱮᱧᱟᱜ ᱵᱷᱤᱰᱤᱭᱳ ᱵᱚᱱ, ᱥᱮ ᱛᱮᱦᱮᱧᱟᱜ ᱵᱷᱤᱰᱤᱭᱳ ᱨᱮᱱᱟᱜ ᱜᱟᱞᱚᱪ ᱜᱟᱯᱟᱞᱢᱟᱨᱟᱣ ᱨᱮᱱᱟᱜ ᱞᱟᱦᱟ ᱥᱮᱫ ᱵᱚᱱ ᱪᱟᱞᱟᱜᱼᱟ᱾ ᱱᱩᱭ ᱫᱚ ᱮᱱᱛᱮ ᱢᱤᱫᱴᱮᱡ ᱟᱹᱫᱤᱵᱟᱹᱥᱤ ᱜᱤᱫᱽᱨᱟᱹ ᱠᱟᱱᱟᱭ ᱟᱨ ᱢᱚᱡᱽ ᱟᱞᱮ ᱠᱷᱨᱤᱥᱪᱟᱱ ᱜᱷᱟᱨᱚᱸᱡᱽ ᱨᱮ ᱱᱚᱝᱠᱟᱱ, ᱢᱚᱡᱽ ᱟᱞᱮ ᱠᱷᱨᱤᱥᱪᱟᱱ ᱜᱷᱟᱨᱚᱸᱡᱽ ᱨᱮ ᱱᱚᱝᱠᱟᱱ ᱵᱮᱵᱚᱦᱟᱨ ᱫᱚ ᱵᱟᱹᱱᱩᱜᱼᱟ ᱡᱮ ᱡᱟᱦᱟᱸᱭ ᱥᱟᱶ ᱨᱚᱜᱚᱲ ᱪᱚᱜᱚᱲ ᱮᱢᱟᱱ ᱛᱮᱭᱟᱜ᱾ ᱤᱧ ᱫᱚᱠᱚ ᱞᱟᱹᱭᱟᱹᱧ ᱠᱟᱱᱟ ᱵᱚᱞᱮ ᱢᱤᱫᱴᱮᱱ ᱡᱩᱞᱦᱟ ᱨᱮ ᱥᱮ ᱟᱨᱦᱚᱸ ᱫᱤᱠᱩ ᱨᱮᱧ ᱡᱟᱶᱟᱭᱚᱜ ᱠᱟᱱᱟ, ᱱᱚᱸᱰᱮ ᱫᱚ ᱵᱟᱨ ᱦᱚᱲ ᱨᱮᱠᱚ ᱡᱟᱶᱟᱭ ᱦᱚᱪᱚᱭᱤᱫᱤᱧ ᱠᱟᱱᱟ᱾ ᱢᱮᱱᱠᱷᱟᱱ ᱛᱚ ᱢᱮᱱᱠᱷᱟᱱ ᱱᱚᱣᱟ ᱡᱟᱦᱟᱸ ᱵᱷᱤᱰᱤᱭᱳ ᱵᱚᱱ ᱧᱮᱞ ᱠᱮᱫᱟ ᱵᱚᱱ, ᱱᱚᱣᱟ ᱵᱷᱤᱰᱤᱭᱳ ᱫᱚ ᱚᱱᱟ ᱵᱷᱤᱰᱤᱭᱳ ᱠᱟᱱᱟ ᱡᱟᱦᱟᱸ ᱫᱚ ᱦᱩᱭᱩᱜ ᱠᱟᱱᱟ ᱡᱚᱠᱷᱚᱱ ᱠᱷᱟᱱ ᱜᱮ ᱢᱚᱧᱡᱩ ᱢᱩᱨᱢᱩ ᱤᱫᱤ ᱠᱟᱛᱮ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸᱫ, ᱟᱨ ᱩᱱ ᱚᱠᱛᱚ ᱨᱮ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱢᱚᱧᱡᱩ ᱢᱩᱨᱢᱩ ᱥᱟᱶᱛᱮ ᱟᱡᱨᱮᱱ ᱯᱚᱨᱤᱵᱟᱨ ᱥᱮᱫ ᱯᱟᱦᱴᱟ ᱠᱷᱚᱱᱟᱜ ᱢᱤᱫᱴᱟᱝ ᱨᱤᱯᱞᱟᱭ ᱵᱷᱤᱰᱤᱭᱳ ᱦᱮᱡ ᱮᱱᱟ, ᱟᱨ ᱱᱚᱣᱟ ᱨᱤᱯᱞᱟᱭ ᱵᱷᱤᱰᱤᱭᱳ ᱨᱮᱜᱮ ᱱᱚᱣᱟ ᱠᱟᱛᱷᱟ ᱜᱮ ᱟᱡᱨᱮᱱ ᱯᱚᱨᱤᱵᱟᱨ ᱨᱮᱱ ᱦᱚᱲ ᱠᱚ ᱞᱟᱹᱭ ᱠᱮᱫᱟ ᱠᱚ᱾ ᱡᱟᱦᱟᱸ ᱨᱮᱫᱚ ᱠᱚ ᱞᱟᱹᱭ ᱠᱟᱱᱟ, ᱦᱚᱸᱜᱼᱚᱭ ᱵᱚᱱ ᱟᱸᱡᱚᱢ ᱠᱮᱫᱟ, ᱱᱚᱣᱟ ᱠᱟᱛᱷᱟ ᱠᱚ ᱞᱟᱹᱭ ᱠᱮᱫᱟ, ᱢᱮᱱᱠᱷᱟᱱ ᱱᱚᱣᱟ ᱠᱟᱛᱷᱟ ᱟᱸᱡᱚᱢ ᱠᱟᱛᱮ ᱢᱤᱫᱴᱟᱝ ᱠᱟᱛᱷᱟ ᱩᱭᱦᱟᱹᱨ ᱦᱮᱡ ᱟᱹᱧ ᱠᱟᱱᱟ᱾ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱢᱤᱫᱴᱟᱝ ᱠᱟᱛᱷᱟ ᱵᱟᱨ ᱵᱟᱨ ᱯᱨᱚᱛᱤᱴᱤ ᱡᱟᱭᱜᱟ ᱨᱮᱜᱮ ᱞᱟᱹᱭ ᱠᱮᱭᱟᱭ ᱡᱮ ᱟᱹᱫᱤᱵᱟᱹᱥᱤ ᱫᱚ ᱵᱟᱝ ᱠᱟᱱᱟ ᱠᱚ ᱥᱤᱠᱷ, ᱤᱥᱟᱹᱭ, ᱡᱚᱭᱱᱚ, ᱠᱷᱨᱤᱥᱴᱟᱱ, ᱵᱟᱝ ᱠᱟᱱᱟ ᱠᱚ ᱦᱤᱱᱫᱩ, ᱵᱟᱝ ᱠᱟᱱᱟ ᱠᱚ ᱢᱩᱥᱞᱤᱢ᱾ ᱱᱤᱝᱠᱟᱱᱟᱜ ᱠᱟᱛᱷᱟ ᱥᱟᱞᱠᱷᱟᱱ ᱢᱩᱨᱢᱩ ᱜᱚᱢᱠᱮ ᱥᱟᱱᱟᱢ ᱡᱟᱭᱜᱟ ᱨᱮᱜᱮ ᱞᱟᱹᱭ ᱠᱮᱭᱟᱭ᱾ ᱢᱮᱱᱠᱷᱟᱱ ᱛᱮᱦᱮᱧ ᱢᱚᱧᱡᱩ ᱢᱩᱨᱢᱩ ᱡᱟᱦᱟᱸᱭ ᱥᱤᱝᱜᱟᱨ, ᱱᱩᱭ ᱨᱮᱱ ᱯᱚᱨᱤᱵᱟᱨ ᱠᱚ ᱥᱮ ᱱᱩᱭ ᱨᱮᱱ ᱚᱲᱟᱜ ᱦᱚᱲ ᱠᱚᱫᱚ ᱠᱚ ᱞᱟᱹᱞᱟᱹᱭ ᱠᱟᱱᱟ ᱡᱮ ᱟᱞᱮ ᱟᱹᱫᱤᱵᱟᱹᱥᱤ ᱠᱷᱨᱤᱥᱴᱟᱱ᱾ ᱥᱟᱹᱨᱤᱜᱮ ᱚᱱᱟ ᱞᱮᱠᱟᱛᱮ ᱟᱵᱚ ᱦᱚᱸ ᱱᱚᱣᱟ ᱠᱟᱛᱷᱟ ᱜᱮᱵᱚᱱ ᱞᱟᱹᱭᱟ, ᱛᱤᱥ ᱦᱚᱸ, ᱛᱤᱥ ᱦᱚᱸ ᱟᱹᱫᱤᱵᱟᱹᱥᱤ ᱫᱚ ᱵᱟᱝ ᱠᱚ ᱦᱩᱭ ᱫᱟᱲᱮᱭᱟᱜᱼᱟ ᱦᱤᱱᱫᱩ, ᱛᱤᱥ ᱦᱚᱸ ᱟᱹᱫᱤᱵᱟᱹᱥᱤ ᱫᱚ ᱵᱟᱝ ᱠᱚ ᱦᱩᱭ ᱫᱟᱲᱮᱭᱟᱜᱼᱟ ᱠᱷᱨᱤᱥᱴᱟᱱ, ᱛᱤᱥ ᱦᱚᱸ ᱟᱹᱫᱤᱵᱟᱹᱥᱤ ᱫᱚ ᱵᱟᱝ ᱠᱚ ᱦᱩᱭ ᱫᱟᱲᱮᱭᱟᱜᱼᱟ ᱢᱩᱥᱞᱟᱹ, ᱛᱤᱥ ᱦᱚᱸ ᱟᱹᱫᱤᱵᱟᱹᱥᱤ ᱫᱚ ᱵᱟᱝ ᱠᱚ ᱦᱩᱭ ᱫᱟᱲᱮᱭᱟᱜᱼᱟ ᱥᱤᱠᱷ, ᱡᱚᱭᱱᱚ, ᱟᱨᱦᱚᱸ ᱮᱢᱟᱱ ᱮᱢᱟᱱ ᱡᱟᱹᱛ ᱨᱮᱱ ᱦᱚᱲ᱾ ᱦᱮᱸ, ᱛᱚᱵᱮ ᱱᱚᱣᱟ ᱫᱷᱚᱨᱢᱚ ᱱᱤᱨᱚᱯᱮᱠᱠᱷᱚ ᱥᱤᱧᱚᱛ ᱫᱤᱥᱚᱢ ᱨᱮ ᱥᱟᱱᱟᱢ ᱦᱚᱲᱟᱜ ᱜᱮ ᱦᱚᱠ ᱟᱹᱭᱫᱟᱹᱨ ᱢᱮᱱᱟᱜᱼᱟ᱾ ᱟᱠᱚ ᱠᱷᱩᱥᱤ ᱢᱚᱛᱚ ᱥᱮ ᱟᱠᱚ ᱞᱮᱠᱟᱛᱮ ᱟᱠᱚ ᱡᱟᱦᱟᱱ ᱫᱷᱚᱨᱚᱢ ᱜᱮᱠᱚ ᱦᱟᱛᱟᱣ ᱫᱟᱲᱮᱭᱟᱜᱼᱟ ᱟᱨ ᱵᱟᱝ ᱡᱟᱦᱟᱱ ᱫᱷᱚᱨᱚᱢ ᱨᱮᱜᱮ ᱠᱚ ᱪᱟᱞᱟᱣ ᱫᱟᱲᱮᱭᱟᱜᱼᱟ᱾ ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ ᱠᱟᱱᱟ ᱡᱮ ᱩᱱᱤ ᱜᱮ ᱠᱟᱱᱟᱭ ᱟᱹᱫᱤᱵᱟᱹᱥᱤ, ᱟᱨᱦᱚᱸ ᱩᱱᱤ ᱜᱮ ᱠᱟᱱᱟᱭ ᱠᱷᱨᱤᱥᱴᱟᱱ᱾ ᱦᱩᱭ ᱫᱟᱲᱮᱭᱟᱜᱼᱟ ᱛᱮᱦᱮᱧ ᱢᱤᱫ ᱚᱠᱛᱚ ᱨᱮ ᱡᱟᱦᱟᱸᱭ ᱠᱚ ᱟᱹᱫᱤᱵᱟᱹᱥᱤ ᱨᱮᱠᱚ ᱛᱟᱦᱮᱸ ᱠᱟᱱᱟ, ᱩᱱᱠᱩ ᱛᱮᱦᱮᱧ ᱠᱷᱨᱤᱥᱴᱟᱱ ᱫᱷᱚᱨᱚᱢ ᱠᱚ ᱦᱟᱛᱟᱣ ᱠᱟᱫᱟ, ᱠᱷᱨᱤᱥᱴᱟᱱ ᱫᱷᱚᱨᱚᱢ ᱠᱚ ᱦᱟᱛᱟᱣ ᱠᱟᱫᱟ ᱟᱨ ᱵᱟᱝ ᱠᱷᱨᱤᱥᱴᱟᱱ ᱟᱠᱟᱱᱟ ᱠᱚ᱾ ᱢᱮᱱᱠᱷᱟᱱ ᱚᱱᱟ ᱞᱮᱠᱟ ᱛᱮᱫᱚ ᱱᱚᱣᱟ ᱫᱚ ᱵᱟᱝ ᱠᱟᱱᱟ ᱡᱮ ᱩᱱᱤ ᱫᱚ ᱟᱹᱫᱤᱵᱟᱹᱥᱤ ᱦᱚᱸ ᱠᱟᱱᱟᱭ ᱟᱨ ᱵᱟᱝ ᱠᱷᱨᱤᱥᱴᱟᱱ ᱦᱚᱸ ᱠᱟᱱᱟᱭ᱾ ᱩᱱᱤ ᱫᱚ ᱟᱹᱫᱤᱵᱟᱹᱥᱤ ᱦᱚᱸ ᱠᱟᱱᱟᱭ, ᱩᱱᱤ ᱫᱚ ᱦᱤᱱᱫᱩ ᱦᱚᱸ ᱠᱟᱱᱟᱭ, ᱩᱱᱤ ᱫᱚ ᱟᱹᱫᱤᱵᱟᱹᱥᱤ ᱦᱚᱸ ᱠᱟᱱᱟᱭ, ᱢᱩᱥᱞᱤᱢ ᱦᱚᱸ ᱠᱟᱱᱟᱭ, ᱩᱱᱤ ᱫᱚ ᱟᱹᱫᱤᱵᱟᱹᱥᱤ ᱦᱚᱸ ᱠᱟᱱᱟᱭ, ᱥᱤᱠᱷ ᱦᱚᱸ ᱠᱟᱱᱟᱭ, ᱩᱱᱤ ᱫᱚ ᱟᱹᱫᱤᱵᱟᱹᱥᱤ ᱦᱚᱸ ᱠᱟᱱᱟᱭ, ᱡᱚᱭᱱᱚ ᱦᱚᱸ ᱠᱟᱱᱟᱭ᱾ ᱱᱤᱝᱠᱟᱹ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱢᱮᱱᱠᱷᱟᱱ ᱚᱱᱟ ᱯᱳᱭᱞᱳ ᱨᱤᱧ ᱞᱟᱹᱭ ᱠᱮᱫ ᱛᱟᱵᱚᱱ, ᱱᱚᱣᱟ ᱫᱷᱚᱨᱢᱚ ᱱᱤᱨᱚᱯᱮᱠᱠᱷᱚ ᱫᱤᱥᱚᱢ ᱨᱮ ᱡᱟᱦᱟᱸᱭ ᱜᱮ ᱡᱟᱦᱟᱸᱴᱟᱜ ᱫᱷᱚᱨᱚᱢᱮ ᱦᱟᱛᱟᱣ ᱫᱟᱲᱮᱭᱟᱜᱼᱟᱭ, ᱚᱱᱟ ᱫᱚ ᱟᱭᱟᱜ ᱥᱟᱝᱵᱤᱫᱷᱟᱱᱤᱠ ᱚᱫᱷᱤᱠᱟᱨ ᱠᱟᱱ ᱛᱟᱭᱟ, ᱚᱱᱟ ᱫᱚ ᱟᱭᱟᱜ ᱠᱩᱥᱤ, ᱟᱡ ᱡᱟᱦᱟᱸ ᱜᱮ ᱠᱚᱨᱟᱣᱟᱭ, ᱚᱱᱟ ᱫᱚ ᱟᱭᱟᱜ ᱵᱮᱯᱟᱨ ᱠᱟᱱ ᱛᱟᱭᱟ ᱥᱮ ᱟᱭᱟᱜ ᱢᱮᱴᱟᱨ ᱠᱟᱱ ᱛᱟᱭᱟ᱾ ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ ᱠᱟᱱᱟ ᱩᱱᱤ ᱫᱚ ᱟᱹᱫᱤᱵᱟᱹᱥᱤ ᱦᱚᱸ ᱠᱟᱱᱟᱭ, ᱩᱱᱤ ᱫᱚ ᱠᱷᱨᱤᱥᱴᱟᱱ ᱦᱚᱸ ᱠᱟᱱᱟᱭ᱾ ᱢᱮᱱᱠᱷᱟᱱ ᱛᱮᱦᱮᱧ ᱢᱚᱧᱡᱩ ᱢᱩᱨᱢᱩ ᱨᱮᱱ ᱯᱚᱨᱤᱵᱟᱨ ᱠᱚ ᱡᱟᱦᱟᱸ ᱠᱚ ᱞᱟᱹᱞᱟᱹᱭ ᱠᱟᱱᱟ, ᱱᱚᱣᱟ ᱠᱤ ᱛᱮᱦᱮᱧ ᱥᱚᱴᱷᱤᱠ ᱦᱩᱭ ᱫᱟᱲᱮᱭᱟᱜᱼᱟ? ᱯᱟᱞᱮᱱ ᱱᱚᱣᱟ ᱫᱚ ᱥᱚᱴᱷᱤᱠ ᱦᱚᱸ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱦᱤᱱᱫᱩ ᱫᱚ ᱦᱤᱱᱫᱩ ᱠᱟᱱ ᱜᱮᱭᱟ ᱠᱚ, ᱠᱷᱨᱤᱥᱴᱟᱱ ᱫᱚ ᱠᱷᱨᱤᱥᱴᱟᱱ ᱠᱟᱱ ᱜᱮᱭᱟ ᱠᱚ, ᱢᱩᱥᱞᱤᱢ ᱫᱚ ᱢᱩᱥᱞᱤᱢ ᱠᱟᱱ ᱜᱮᱭᱟ ᱠᱚ, ᱥᱤᱠᱷ ᱫᱚ ᱥᱤᱠᱷ ᱠᱟᱱ ᱜᱮᱭᱟ ᱠᱚ, ᱡᱚᱭᱱᱚ ᱫᱚ ᱡᱚᱭᱱᱚ ᱠᱟᱱ ᱜᱮᱭᱟ ᱠᱚ, ᱟᱨ ᱵᱟᱝ ᱟᱹᱫᱤᱵᱟᱹᱥᱤ ᱫᱚ ᱟᱹᱫᱤᱵᱟᱹᱥᱤ ᱠᱟᱱ ᱜᱮᱭᱟ ᱠᱚ᱾ ᱢᱮᱱᱠᱷᱟᱱ ᱚᱱᱟ ᱢᱮᱱᱛᱮ ᱫᱚ ᱱᱚᱣᱟ ᱫᱚ ᱵᱟᱝ, ᱛᱮᱦᱮᱧ ᱡᱟᱦᱟᱸᱭ ᱠᱷᱨᱤᱥᱴᱟᱱ ᱵᱚᱭᱦᱟ ᱠᱚ ᱢᱮᱱᱟᱜ ᱯᱮᱭᱟ, ᱡᱮ ᱟᱯᱮ ᱤᱧ ᱚᱯᱚᱢᱟᱱᱮᱫ ᱯᱮᱭᱟ, ᱱᱚᱣᱟ ᱦᱚᱸ ᱵᱟᱝ ᱠᱟᱱᱟ᱾ ᱟᱯᱮ ᱟᱯᱮᱭᱟᱜ ᱠᱩᱥᱤ ᱢᱚᱛᱚ ᱱᱚᱣᱟ ᱫᱷᱚᱨᱢᱚ ᱱᱤᱨᱚᱯᱮᱠᱠᱷᱚ ᱵᱷᱟᱨᱚᱛ ᱵᱚᱨᱥᱚ ᱨᱮ ᱥᱮ ᱥᱤᱧᱚᱛ ᱫᱤᱥᱚᱢ ᱨᱮ ᱟᱯᱮ ᱟᱯᱮᱭᱟᱜ ᱠᱩᱥᱤ ᱞᱮᱠᱟᱛᱮ ᱟᱯᱮᱭᱟᱜ ᱡᱟᱦᱟᱸ ᱠᱩᱥᱤ ᱫᱷᱚᱨᱚᱢ ᱜᱮᱯᱮ ᱠᱩᱥᱤ ᱠᱟᱣᱫᱟ, ᱚᱱᱟ ᱫᱷᱚᱨᱚᱢ ᱜᱮᱯᱮ ᱦᱟᱛᱟᱣ ᱠᱟᱫᱟ, ᱚᱱᱟ ᱢᱮᱱᱛᱮ ᱫᱚ ᱟᱯᱮᱭᱟᱜ ᱫᱷᱚᱨᱚᱢ ᱠᱷᱟᱨᱟᱯᱟ ᱥᱮ ᱵᱟᱹᱲᱤᱡᱼᱟ, ᱚᱱᱟ ᱢᱮᱱᱛᱮ ᱫᱚ ᱤᱧ ᱫᱚ ᱱᱚᱣᱟ ᱫᱚ ᱵᱟᱹᱧ ᱞᱟᱹᱭᱟ᱾ ᱢᱮᱱᱠᱷᱟᱱ ᱚᱱᱟ ᱢᱮᱱᱛᱮ ᱫᱚ ᱱᱚᱣᱟᱧ ᱞᱟᱹᱭᱟ, ᱡᱟᱦᱟᱸᱭ ᱟᱹᱫᱤᱵᱟᱹᱥᱤ ᱠᱟᱱᱟᱭ, ᱩᱱᱤ ᱫᱚ ᱛᱤᱥ ᱦᱚᱸ ᱠᱷᱨᱤᱥᱴᱟᱱ ᱫᱚ ᱵᱟᱭ ᱦᱩᱭ ᱫᱟᱲᱮᱭᱟᱜᱼᱟ, ᱟᱨ ᱵᱟᱝ ᱡᱟᱦᱟᱸᱭ ᱠᱷᱨᱤᱥᱴᱟᱱ ᱠᱟᱱᱟᱭ, ᱩᱱᱤ ᱛᱤᱥ ᱦᱚᱸ ᱟᱹᱫᱤᱵᱟᱹᱥᱤ ᱫᱚ ᱵᱟᱭ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱢᱤᱫᱴᱟᱝ ᱟᱹᱫᱤᱵᱟᱹᱥᱤ ᱠᱷᱨᱤᱥᱴᱟᱱ ᱫᱷᱚᱨᱚᱢ ᱨᱮ ᱪᱟᱞᱟᱣ ᱫᱟᱲᱮᱭᱟᱜᱼᱟᱭ, ᱦᱩᱭ ᱫᱟᱲᱮᱭᱟᱜᱼᱟ ᱢᱤᱫᱴᱟᱝ ᱠᱷᱨᱤᱥᱴᱟᱱ ᱫᱷᱚᱨᱚᱢ ᱨᱮᱱ ᱦᱚᱲ ᱟᱹᱫᱤᱵᱟᱹᱥᱤ ᱨᱮ ᱦᱮᱡ ᱫᱟᱲᱮᱭᱟᱜᱼᱟᱭ, ᱢᱮᱱᱠᱷᱟᱱ ᱡᱟᱦᱟᱸ ᱡᱟᱭᱜᱟ ᱨᱮ ᱱᱤᱛᱚᱜ ᱢᱮᱱᱟᱭᱟ, ᱢᱟᱱᱮ ᱵᱚᱨᱛᱚᱢᱟᱱ ᱨᱮ ᱡᱟᱦᱟᱸ ᱡᱟᱭᱜᱟ ᱨᱮ ᱢᱮᱱᱟᱭᱟ, ᱩᱱᱤ ᱫᱚ ᱚᱱᱟ ᱡᱟᱭᱜᱟ ᱨᱮᱜᱮ ᱩᱱᱤ ᱫᱚᱭ ᱞᱮᱠᱷᱟᱜᱼᱟᱭ᱾ ᱢᱮᱱᱠᱷᱟᱱ ᱵᱟᱨᱭᱟ ᱡᱟᱭᱜᱟ ᱨᱮᱫᱚ ᱵᱟᱭ ᱞᱮᱠᱷᱟᱜᱼᱟᱭ, ᱵᱟᱨᱭᱟ ᱞᱟᱹᱣᱠᱟᱹ ᱨᱮᱫᱚ ᱩᱱᱤ ᱫᱚ ᱛᱤᱥ ᱦᱚᱸ ᱡᱟᱸᱜᱟ ᱫᱚ ᱵᱟᱭ ᱫᱚᱦᱚ ᱫᱟᱲᱮᱭᱟᱜᱼᱟ᱾ ᱪᱮᱫᱟᱜ ᱥᱮ ᱟᱵᱚ ᱥᱟᱱᱟᱢ ᱠᱚᱜᱮ ᱵᱚᱱ ᱵᱟᱲᱟᱭᱟᱵᱚᱱ, ᱥᱤᱢ ᱫᱚ ᱥᱤᱢ ᱠᱟᱱ ᱜᱮᱭᱟᱭ, ᱩᱱᱤ ᱫᱚ ᱛᱤᱥ ᱦᱚᱸ ᱜᱮᱰᱮ ᱫᱚ ᱵᱟᱭ ᱦᱩᱭ ᱫᱟᱲᱮᱭᱟᱜᱼᱟᱭ᱾ ᱟᱨ ᱜᱮᱰᱮ ᱦᱚᱸ ᱜᱮᱰᱮ ᱠᱟᱱ ᱜᱮᱭᱟᱭ, ᱩᱱᱤ ᱫᱚ ᱛᱤᱥ ᱦᱚᱸ ᱥᱤᱢ ᱫᱚ ᱵᱟᱭ ᱦᱩᱭ ᱫᱟᱲᱮᱭᱟᱜᱼᱟᱭ᱾ ᱴᱷᱤᱠ ᱚᱱᱠᱟ ᱜᱮ ᱰᱟᱹᱝᱨᱤ ᱫᱚ ᱰᱟᱹᱝᱨᱤ ᱠᱟᱱ ᱜᱮᱭᱟᱭ, ᱟᱨ ᱠᱟᱰᱟ ᱦᱚᱸ ᱠᱟᱰᱟ ᱠᱟᱱ ᱜᱮᱭᱟ᱾ ᱢᱮᱱᱠᱷᱟᱱ ᱛᱤᱥ ᱦᱚᱸ ᱰᱟᱹᱝᱨᱤ ᱫᱚ ᱵᱟᱭ ᱦᱩᱭ ᱫᱟᱲᱮᱭᱟᱜᱼᱟ ᱠᱟᱰᱟ, ᱟᱨ ᱠᱟᱰᱟ ᱫᱚ ᱵᱟᱭ ᱦᱩᱭ ᱫᱟᱲᱮᱭᱟᱜᱼᱟ ᱰᱟᱹᱝᱨᱤ᱾ ᱴᱷᱤᱠ ᱚᱱᱠᱟ ᱜᱮ ᱢᱮᱨᱚᱢ ᱫᱚ ᱢᱮᱨᱚᱢ ᱠᱟᱱ ᱜᱮᱭᱟᱭ, ᱩᱱᱤ ᱛᱤᱥ ᱦᱚᱸ ᱵᱟᱭ ᱦᱩᱭ ᱫᱟᱲᱮᱭᱟᱜᱼᱟ ᱵᱷᱮᱲᱟ, ᱟᱨ ᱵᱷᱮᱲᱟ ᱦᱚᱸ ᱵᱟᱭ ᱦᱩᱭ ᱫᱟᱲᱮᱭᱟᱜᱼᱟ ᱛᱤᱥ ᱦᱚᱸ ᱢᱮᱨᱚᱢ᱾ ᱵᱷᱮᱲᱟ ᱫᱚ ᱵᱷᱮᱲᱟ ᱜᱮ ᱠᱟᱱᱟᱭ, ᱢᱮᱨᱚᱢ ᱦᱚᱸ ᱢᱮᱨᱚᱢ ᱠᱟᱱ ᱜᱮᱭᱟᱭ, ᱥᱤᱢ ᱦᱚᱸ ᱥᱤᱢ ᱠᱟᱱ ᱜᱮᱭᱟᱭ, ᱥᱩᱠᱨᱤ ᱦᱚᱸ ᱥᱩᱠᱨᱤ ᱠᱟᱱ ᱜᱮᱭᱟᱭ᱾ ᱛᱤᱥ ᱦᱚᱸ ᱩᱱᱠᱩ ᱫᱚ ᱵᱟᱠᱚ ᱦᱟᱱᱛᱮ ᱱᱟᱛᱮ ᱫᱟᱲᱮᱭᱟᱜᱼᱟ᱾ ᱪᱮᱫᱟᱜ ᱥᱮ ᱥᱤᱢ ᱫᱚ ᱥᱤᱢ ᱠᱟᱱ ᱜᱮᱭᱟᱭ, ᱟᱨ ᱢᱮᱨᱚᱢ ᱦᱚᱸ ᱢᱮᱨᱚᱢ ᱠᱟᱱ ᱜᱮᱭᱟᱭ, ᱥᱩᱠᱨᱤ ᱦᱚᱸ ᱥᱩᱠᱨᱤ ᱠᱟᱱ ᱜᱮᱭᱟᱭ, ᱥᱤᱢ ᱦᱚᱸ ᱥᱤᱢ ᱠᱟᱱ ᱜᱮᱭᱟᱭ᱾ ᱢᱮᱱᱠᱷᱟᱱ ᱢᱤᱫᱴᱟᱝ ᱥᱩᱠᱨᱤ ᱛᱤᱥ ᱦᱚᱸ ᱵᱟᱭ ᱞᱟᱹᱭ ᱫᱟᱲᱮᱭᱟᱜᱼᱟᱭ ᱡᱮ ᱟᱞᱮ ᱫᱚ ᱥᱩᱠᱨᱤ ᱦᱚᱸ ᱠᱟᱱᱟᱞᱮ ᱟᱨ ᱥᱤᱢ ᱦᱚᱸ ᱠᱟᱱᱟᱞᱮ᱾ ᱚᱱᱠᱟᱜᱮ ᱥᱤᱢ ᱦᱚᱸ ᱵᱟᱭ ᱞᱟᱹᱭ ᱫᱟᱲᱮᱭᱟᱜᱼᱟᱭ ᱟᱞᱮ ᱫᱚ ᱥᱤᱢ ᱦᱚᱸ ᱠᱟᱱᱟᱞᱮ ᱟᱨ ᱥᱩᱠᱨᱤ ᱦᱚᱸ ᱠᱟᱱᱟᱞᱮ᱾ ᱪᱮᱫᱟᱜ ᱥᱮ ᱥᱤᱢ ᱫᱚ ᱥᱤᱢ ᱠᱟᱱ ᱜᱮᱭᱟᱭ, ᱥᱩᱠᱨᱤ ᱫᱚ ᱥᱩᱠᱨᱤ ᱠᱟᱱ ᱜᱮᱭᱟᱭ᱾ ᱢᱮᱱᱠᱷᱟᱱ ᱛᱮᱦᱮᱧ ᱢᱚᱧᱡᱩ ᱢᱩᱨᱢᱩᱣᱟᱜ ᱯᱚᱨᱤᱵᱟᱨ ᱯᱟᱦᱴᱟ ᱠᱷᱚᱱᱟᱜ ᱱᱤᱝᱠᱟᱹᱱᱟᱜ ᱠᱟᱛᱷᱟ ᱟᱸᱡᱚᱢ ᱠᱟᱛᱮ ᱢᱤᱫᱴᱟᱝ ᱚᱵᱟᱠ ᱵᱩᱡᱷᱟᱹᱣ ᱮᱱᱟ᱾ ᱟᱨ ᱚᱱᱟ ᱞᱮᱠᱟᱛᱮ ᱛᱮᱦᱮᱧ ᱱᱚᱣᱟ ᱵᱷᱤᱰᱤᱭᱳ ᱛᱮᱭᱟᱨ ᱛᱮ ᱟᱵᱚ ᱦᱚᱸᱵᱚᱱ ᱵᱟᱫᱽᱫᱷᱚᱭᱮᱱᱟ᱾ ᱢᱮᱱᱠᱷᱟᱱ ᱛᱮᱦᱮᱧ ᱡᱟᱦᱟᱸᱭ ᱫᱤᱥᱚᱢ ᱦᱚᱲ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱤᱫᱤ ᱠᱟᱛᱮ ᱟᱯᱮᱭᱟᱜ ᱚᱯᱤᱱᱤᱭᱚᱱ ᱪᱮᱫ ᱠᱟᱱᱟ, ᱟᱯᱮᱭᱟᱜ ᱢᱚᱛᱟᱢᱚᱛ ᱪᱮᱫ ᱠᱟᱱᱟ, ᱟᱯᱮᱭᱟᱜ ᱫᱤᱥ ᱦᱩᱫᱤᱥ ᱪᱮᱫ ᱠᱟᱱᱟ, ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱤᱫᱤ ᱠᱟᱛᱮ ᱛᱟᱭᱱᱚᱢ ᱫᱟᱨᱟᱢ ᱟᱨᱦᱚᱸ ᱢᱤᱫ ᱡᱚᱵᱚᱨᱫᱚᱥ ᱵᱷᱤᱰᱤᱭᱳ ᱵᱚᱱ ᱟᱹᱜᱩᱭᱟᱵᱚᱱ᱾ ᱛᱚ ᱢᱮᱱᱠᱷᱟᱱ ᱥᱟᱱᱟᱢ ᱠᱚᱜᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱛᱟᱦᱮᱱ ᱛᱟᱵᱚᱱ ᱯᱮ᱾ ᱛᱟᱭᱱᱚᱢ ᱫᱟᱨᱟᱢ ᱟᱨᱦᱚᱸ ᱱᱚᱣᱟ ᱤᱫᱤ ᱠᱟᱛᱮ ᱢᱤᱫ ᱱᱟᱣᱟ ᱟᱯᱰᱮᱴ ᱵᱷᱤᱰᱤᱭᱳ ᱦᱤᱡᱩᱜ ᱠᱟᱱᱟ, ᱚᱱᱟ ᱟᱯᱮ ᱥᱟᱱᱟᱢ ᱠᱚ ᱧᱮᱞ ᱨᱮᱱᱟᱜ ᱟᱨᱫᱟᱥ ᱛᱟᱦᱮᱱᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱠᱚ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱛᱮᱦᱮᱧ ᱫᱚ ᱱᱩᱱᱟᱹᱜ ᱜᱮ, ᱧᱟᱯᱟᱢ ᱟᱵᱚᱱ ᱟᱨᱦᱚᱸ ᱮᱴᱟᱜ ᱵᱷᱤᱰᱤᱭᱳ ᱨᱮ᱾ ᱛᱚ ᱢᱮᱱᱠᱷᱟᱱ ᱢᱩᱪᱟᱹᱫ ᱥᱟᱱᱟᱢ ᱠᱚᱜᱮ ᱡᱚᱦᱟᱨ᱾